ᱤᱛᱩᱱ ᱟᱥᱲᱟ ᱜᱮ ᱟᱵᱚᱨᱤᱱ ᱦᱟᱜᱟ ᱠᱚ ᱟᱵᱚ ᱠᱚ ᱛᱟᱞᱟᱨᱮ ᱥᱩᱥᱩᱨ ᱠᱚ ᱩᱫᱩᱜ ᱟᱵᱚᱱ ᱠᱟᱱᱟ᱾ ᱤᱥᱩᱨ ᱦᱟᱸᱥᱫᱟ ᱜᱮ ᱟᱫᱟᱣ ᱠᱟᱱᱟ᱾ ᱱᱤᱠᱩ ᱫᱚ ᱟᱵᱚᱨᱤᱱ ᱦᱚ ᱦᱟᱜᱟ ᱠᱚ ᱠᱟᱱᱟ ᱠᱚ᱾ ᱱᱤᱱᱟ ᱫᱚ ᱟᱵᱚ ᱦᱚ ᱥᱩᱥᱩᱨ᱾ ᱟᱹᱰᱤ ᱟᱹᱰᱤ ᱥᱟᱨᱦᱟᱣ᱾ ᱱᱤᱛᱚᱜ ᱱᱚᱜᱼᱚᱭ ᱟᱵᱚᱨᱮᱱ ᱯᱮᱲᱟ ᱠᱚᱠᱚ ᱥᱮᱴᱮᱨ ᱦᱩᱭ ᱩᱛᱟᱹᱨ ᱮᱱᱟ᱾ ᱟᱵᱚᱭᱤᱡ ᱯᱨᱚᱠᱷᱚᱸᱰ ᱵᱤᱠᱟᱥ ᱯᱚᱫᱟᱫᱷᱤᱠᱟᱨᱤ BDO ᱥᱟᱦᱮᱵ ᱛᱟᱹᱠᱤᱱ, ᱢᱟᱱᱚᱱᱤᱭᱚ ᱱᱤᱞᱮᱥ ᱠᱩᱢᱟᱨ ᱢᱩᱨᱢᱩ ᱛᱟᱹᱠᱤᱱ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱥᱟᱶᱨᱮ ᱛᱷᱟᱱᱟ ᱯᱨᱚᱵᱷᱟᱨᱤ ᱢᱟᱱᱚᱛᱟᱱ ᱥᱩᱵᱱᱟ ᱢᱩᱱᱰᱟ ᱛᱟᱹᱠᱤᱱ ᱟᱵᱚ ᱥᱟᱢᱟᱝ ᱨᱮ ᱱᱚᱜᱼᱚᱭ ᱠᱤᱱ ᱥᱮᱴᱮᱨ ᱮᱱᱟ᱾ ᱚᱱᱟ ᱥᱟᱶᱨᱮ ᱢᱮᱱᱟᱜ ᱠᱤᱱ 20 ᱥᱩᱛᱨᱤᱭᱚ ᱚᱫᱷᱭᱚᱠᱥ ᱵᱷᱚᱜᱚᱛ ᱵᱟᱥᱠᱮ ᱛᱟᱹᱠᱤᱱ ᱦᱚᱸ ᱱᱚᱜᱼᱚᱭ ᱟᱵᱚ ᱛᱟᱞᱟ ᱨᱮᱠᱤᱱ ᱥᱮᱴᱮᱨ ᱮᱱᱟ᱾ ᱛᱚ ᱱᱤᱛᱚᱝ ᱫᱚ ᱵᱟᱦᱟ ᱯᱷᱩᱴᱟᱹ ᱪᱟᱞ ᱠᱟᱛᱮ ᱱᱩᱠᱩ ᱵᱚᱱ ᱟᱛᱟᱝ ᱫᱟᱨᱟᱢ ᱠᱚᱣᱟ᱾ ᱚᱱᱟᱛᱮ ᱱᱮᱦᱚᱨ ᱠᱟᱱᱟᱞᱤᱧ ᱢᱟᱹᱭ ᱥᱳᱢᱟ ᱥᱚᱨᱮᱱ, ᱚᱱᱟ ᱛᱮ ᱟᱵᱚᱭᱤᱡ ᱯᱨᱚᱠᱷᱚᱸᱰ ᱵᱤᱠᱟᱥ ᱯᱚᱫᱟᱫᱷᱤᱠᱟᱨᱤ ᱢᱟᱱᱚᱛᱟᱱ ᱱᱤᱞᱮᱥ ᱠᱩᱢᱟᱨ ᱢᱩᱨᱢᱩ ᱛᱟᱹᱠᱤᱱ ᱵᱟᱦᱟ ᱯᱷᱩᱴᱟᱹ ᱛᱮ ᱪᱟᱞ ᱠᱟᱛᱮ ᱵᱚᱱ ᱟᱛᱟᱝ ᱫᱟᱨᱟᱢ ᱥᱟᱨᱦᱟᱣ ᱠᱤᱱᱟ᱾ ᱛᱤ ᱵᱚᱱ ᱛᱷᱟᱭᱚᱭ ᱢᱟ, ᱛᱤ ᱛᱷᱟᱭᱚ ᱨᱮ ᱟᱞᱚ ᱵᱚᱱ ᱠᱚᱧᱡᱩᱥ ᱢᱟ᱾ ᱯᱮᱲᱟ ᱦᱚᱲ ᱠᱚ ᱛᱤ ᱵᱚᱱ ᱛᱷᱟᱭᱚᱭ ᱢᱟ, ᱛᱷᱟᱭᱚ ᱨᱮ ᱟᱞᱚ ᱵᱚᱱ ᱠᱚᱧᱡᱩᱥ ᱢᱟ᱾ ᱟᱹᱰᱤ ᱟᱹᱰᱤ ᱥᱟᱨᱦᱟᱣ᱾ ᱱᱤᱛᱚᱝ ᱟᱵᱚ ᱠᱚ ᱛᱟᱞᱟᱨᱮ ᱥᱮᱴᱮᱨ ᱢᱮᱱᱟᱜ ᱠᱤᱱ ᱛᱷᱟᱱᱟ ᱯᱨᱚᱵᱷᱟᱨᱤ ᱢᱟᱱᱚᱛᱟᱱ ᱥᱩᱵᱱᱟ ᱢᱩᱱᱰᱟ ᱛᱟᱹᱠᱤᱱ, ᱱᱩᱠᱤᱱ ᱦᱚᱸ ᱵᱟᱦᱟ ᱛᱷᱩᱯᱱᱟᱹ ᱟᱛᱟᱝ ᱫᱟᱨᱟᱢ ᱠᱟᱛᱮ ᱱᱩᱠᱤᱱ ᱵᱚᱱ ᱥᱟᱨᱦᱟᱣ ᱟᱛᱟᱝ ᱫᱟᱨᱟᱢ ᱠᱤᱱᱟ᱾ ᱚᱱᱟ ᱞᱟᱹᱜᱤᱫ ᱱᱮᱦᱚᱨ ᱠᱟᱱᱟᱞᱤᱧ ᱫᱤᱫᱤ ᱴᱩᱰᱩ᱾ ᱯᱮᱲᱟ ᱦᱚᱲ ᱠᱚ ᱛᱤ ᱛᱷᱟᱭᱚ ᱨᱮ ᱟᱞᱚ ᱵᱚᱱ ᱠᱚᱧᱡᱩᱥ ᱢᱟ᱾ ᱟᱹᱰᱤ ᱟᱹᱰᱤ ᱥᱟᱨᱦᱟᱣ ᱟᱵᱚᱨᱮᱱ ᱛᱷᱟᱱᱟ ᱯᱨᱚᱵᱷᱟᱨᱤ ᱢᱟᱱᱚᱛᱟᱱ ᱥᱩᱜᱽᱱᱟ ᱢᱩᱱᱰᱟ, ᱛᱮᱦᱮᱧ ᱱᱚᱣᱟ ᱵᱟᱦᱟ ᱪᱩᱢᱟᱹᱲᱟ ᱛᱮᱵᱚᱱ ᱟᱛᱟᱝ ᱫᱟᱨᱟᱢ ᱠᱮᱫ ᱠᱤᱱᱟ᱾ ᱱᱤᱛᱚᱝ ᱵᱚᱱ ᱟᱛᱟᱝ ᱫᱟᱨᱟᱢ ᱠᱤᱱᱟ, ᱥᱟᱶᱨᱮ ᱢᱮᱱᱟᱜ ᱟᱠᱟᱫ ᱠᱤᱱ 20 ᱥᱩᱛᱨᱤ ᱚᱫᱷᱭᱚᱠᱥ ᱵᱷᱚᱜᱚᱛ ᱵᱟᱥᱠᱮ, ᱩᱱᱠᱤᱱ ᱫᱚ ᱢᱟᱹᱭ ᱥᱟᱠᱨᱚ ᱢᱩᱨᱢᱩ ᱣᱟᱜ ᱛᱤ ᱛᱮ ᱥᱟᱨᱦᱟᱣ ᱟᱛᱟᱝ ᱫᱟᱨᱟᱢ ᱵᱟᱦᱟ ᱛᱷᱩᱯᱱᱟᱹ ᱪᱟᱞ ᱟᱛᱮ᱾